ᱢᱤᱫ ᱫᱤᱱ ᱟᱹᱞᱤᱧ ᱥᱮᱛᱟᱜ ᱵᱮᱲᱟ ᱠᱚ ᱫᱟᱠᱟ ᱞᱤᱧ ᱡᱚᱢᱮᱫ ᱛᱟᱦᱮᱸᱫ, ᱟᱫᱚ ᱫᱟᱠᱟ ᱡᱚᱢ ᱡᱚᱢ ᱜᱮ ᱱᱤᱭᱩᱡᱽ ᱞᱤᱧ ᱪᱟᱹᱞᱩ ᱞᱮᱫᱼᱟ᱾ ᱱᱩᱠᱩ ᱴᱩᱣᱟᱹᱨ ᱜᱤᱫᱽᱨᱟᱹ ᱠᱚᱣᱟᱜ ᱠᱟᱛᱷᱟ ᱡᱮᱛᱮ ᱚᱸᱰᱮ ᱞᱤᱧ ᱧᱮᱞ ᱠᱮᱜᱼᱟ, ᱫᱟᱠᱟ ᱵᱟᱹᱴᱤ ᱨᱮ ᱛᱟᱹᱞᱤᱧ ᱢᱮᱫ ᱫᱟᱜ ᱡᱚᱨᱚᱭᱮᱱᱟ᱾ ᱴᱨᱟᱭᱵᱚᱞ ᱞᱟᱹᱜᱤᱫ ᱟᱹᱰᱤᱜᱟᱱ ᱥᱮᱠᱥᱚᱱ ᱢᱮᱱᱟᱜᱼᱟ᱾ ᱰᱤᱟᱨᱰᱤᱮ, ᱟᱭᱴᱤᱰᱤᱮ ᱠᱷᱚᱱ ᱟᱭᱢᱟ ᱞᱮᱠᱟᱱᱟᱜ ᱥᱮᱠᱥᱚᱱ ᱢᱮᱱᱟᱜᱼᱟ, ᱟᱹᱰᱤᱜᱟᱱ ᱥᱩᱵᱤᱫᱷᱟ ᱜᱮ ᱢᱮᱱᱟᱜᱼᱟ᱾ ᱚᱱᱟ ᱥᱩᱵᱤᱫᱷᱟ ᱴᱨᱟᱭᱵᱚᱞ ᱠᱚ ᱵᱟᱝ ᱧᱟᱢ ᱠᱟᱛᱮ, ᱮᱥᱴᱤ ᱠᱚ, ᱮᱥᱥᱤ ᱠᱚ ᱩᱱᱟᱹᱜ ᱯᱷᱮᱥᱤᱞᱤᱴᱤ ᱵᱟᱝ ᱠᱚᱵᱷᱚᱨ ᱠᱟᱛᱮ ᱮᱴᱟᱜ ᱠᱚᱜᱮ ᱚᱱᱟ ᱯᱷᱮᱥᱤᱞᱤᱴᱤ ᱠᱚ ᱠᱚᱵᱷᱚᱨᱮᱜᱼᱟ ᱩᱱᱠᱩ ᱴᱨᱟᱭᱵᱚᱞ ᱠᱚᱣᱟᱜ ᱧᱩᱛᱩᱢ ᱛᱮ᱾ ᱛᱚ ᱛᱮᱦᱮᱧ ᱱᱚᱜᱼᱚᱭ ᱥᱤᱮᱢ ᱢᱟᱱᱛᱟᱱ ᱢᱳᱦᱚᱱ ᱪᱚᱨᱚᱬ ᱢᱟᱹᱡᱷᱤ ᱛᱤᱠᱤᱱᱟᱜ ᱱᱤᱡᱚᱨ ᱰᱤᱥᱴᱨᱤᱠᱴ ᱨᱮ ᱜᱮ ᱱᱚᱣᱟ ᱜᱷᱚᱴᱚᱱ ᱛᱮᱦᱮᱧ ᱥᱳᱥᱟᱞ ᱢᱤᱰᱤᱭᱟ ᱨᱮ ᱯᱟᱭᱨᱟᱜ ᱠᱟᱱᱟ᱾ ᱥᱚᱨᱯᱚᱧᱪ ᱦᱮᱡ ᱞᱮᱱᱟᱭ ᱡᱮ ᱪᱮᱫ ᱠᱷᱟᱹᱛᱤᱨ ᱯᱮ ᱟᱲᱟᱜ ᱠᱮᱜᱼᱟ ᱯᱮ ᱱᱤᱭᱩᱡᱽ ᱠᱚᱨᱮ, ᱟᱞᱮ ᱦᱚᱸ ᱵᱟᱯᱮ ᱞᱟᱹᱭᱟᱫ ᱞᱮᱭᱟ᱾ ᱟᱨ ᱟᱞᱮ ᱢᱟᱞᱮ ᱢᱮᱛᱟᱭ ᱠᱟᱱᱟ ᱴᱚᱞᱟ ᱨᱮ ᱚᱝᱜᱚᱱᱵᱟᱲᱤ ᱢᱮᱱᱟᱜᱼᱟ, ᱥᱚᱨᱯᱚᱧᱪ ᱠᱚ ᱥᱩᱨ ᱨᱮᱜᱮ ᱢᱮᱱᱟᱜ ᱯᱮᱭᱟ, ᱱᱮᱵᱚᱨ ᱠᱚ᱾ ᱢᱩᱠᱷᱭᱚᱢᱚᱱᱛᱨᱤ ᱢᱳᱦᱚᱱ ᱢᱟᱹᱡᱷᱤᱭᱟᱜ ᱡᱤᱞᱟ ᱨᱮ ᱯᱩᱯᱩᱱᱤᱭᱟᱹ ᱴᱩᱣᱟᱹᱨ ᱜᱤᱫᱽᱨᱟᱹ ᱨᱮᱸᱜᱮᱡ ᱛᱮ ᱟᱴᱟᱯ ᱡᱟᱲᱟᱯ ᱱᱤᱭᱩᱡᱽ ᱩᱪᱷᱟᱹᱱ ᱛᱟᱭᱚᱢ ᱱᱚᱣᱟ ᱟᱹᱛᱩ ᱛᱮ ᱪᱮ ᱱᱩᱠᱩ ᱜᱤᱫᱽᱨᱟᱹ ᱴᱷᱮᱱ ᱱᱤᱛᱚᱜ ᱵᱟᱹᱭ ᱵᱟᱹᱭ ᱛᱮ ᱜᱚᱲᱚ ᱥᱚᱯᱚᱦᱚᱫ ᱥᱮᱴᱮᱨ ᱤᱫᱤᱜ ᱠᱟᱱᱟ᱾ ᱛᱮᱦᱮᱧ ᱚᱱᱠᱟ ᱜᱮ ᱱᱩᱠᱩ ᱯᱩᱱᱭᱟᱹ ᱴᱩᱣᱟᱹᱨ ᱜᱤᱫᱽᱨᱟᱹ ᱜᱚᱲᱚ ᱥᱚᱦᱚᱫ ᱞᱟᱹᱜᱤᱫ ᱱᱚᱰᱮ ᱠᱚ ᱥᱮᱴᱮᱨ ᱟᱠᱟᱱᱟ ᱠᱤᱪᱷᱤ ᱜᱟᱱ ᱜᱚᱢᱠᱮ ᱠᱚ᱾ ᱩᱱᱠᱩ ᱴᱷᱮᱱ ᱠᱷᱚᱱ ᱜᱮᱵᱚ ᱵᱟᱲᱟᱭᱟ ᱛᱮᱦᱮᱧ ᱪᱮᱫ ᱪᱮᱫ ᱜᱚᱲᱚ ᱨᱮᱠᱚ ᱛᱟᱦᱮᱸ ᱠᱟᱱᱟ ᱟᱨ ᱚᱠᱟ ᱠᱷᱚᱱ ᱚᱠᱚᱭ ᱛᱮᱠᱚ ᱜᱚᱲᱚ ᱠᱚ ᱦᱮᱡ ᱟᱠᱟᱱᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱡᱚᱦᱟᱨ ᱜᱮ, ᱟᱹᱞᱤᱧᱟᱜ ᱧᱩᱛᱩᱢ ᱦᱩᱭᱩᱜ ᱠᱟᱱᱟ ᱱᱤᱢᱵᱟᱹᱭ ᱦᱮᱢᱵᱨᱚᱢ, ᱟᱹᱫᱤᱵᱟᱹᱥᱤ ᱥᱚᱝᱜᱚᱴᱷᱚᱱ ᱢᱤᱫ ᱠᱚᱨᱢᱚᱠᱚᱨᱛᱟ ᱠᱟᱱᱟᱞᱤᱧ᱾ ᱚᱠᱟ ᱠᱷᱚᱱ ᱱᱚᱣᱟ ᱠᱷᱚᱵᱚᱨ ᱵᱤᱱ ᱵᱟᱲᱟᱭ ᱠᱮᱜᱼᱟ ᱡᱮ ᱱᱚᱰᱮ ᱛᱮᱦᱮᱧ ᱯᱩᱱᱭᱟᱹ ᱴᱩᱣᱟᱹᱨ ᱜᱤᱫᱽᱨᱟᱹ ᱢᱮᱱᱟᱜ ᱠᱚᱣᱟ, ᱩᱱᱠᱩ ᱜᱚᱲᱚ ᱥᱚᱦᱚᱫ ᱱᱤᱦᱟᱹᱛᱤ ᱠᱚ ᱞᱟᱹᱠᱛᱤᱜ ᱠᱟᱱᱟ, ᱟᱨ ᱪᱮᱫ ᱠᱚ ᱜᱚᱲᱚ ᱵᱤᱱ ᱟᱹᱜᱩ ᱞᱮᱜᱼᱟ? ᱱᱚᱣᱟ ᱫᱚ ᱱᱚᱣᱟ ᱥᱳᱥᱟᱞ ᱢᱤᱰᱤᱭᱟ ᱨᱮᱜᱮ ᱵᱷᱟᱭᱨᱟᱞ ᱮᱱᱟ, ᱟᱹᱫᱤᱢ ᱱᱤᱭᱩᱡᱽ ᱠᱚᱨᱮ ᱵᱷᱟᱭᱨᱟᱞ ᱮᱱᱟ ᱟᱨ ᱠᱤᱪᱷᱤ ᱜᱟᱱ ᱩᱲᱤᱭᱟ ᱱᱤᱭᱩᱡᱽ ᱨᱮᱦᱚᱸ ᱵᱷᱟᱭᱨᱟᱞ ᱮᱱᱟ᱾ ᱚᱱᱟ ᱯᱚᱨᱮ ᱢᱤᱫ ᱫᱤᱱ ᱟᱹᱞᱤᱧ ᱥᱮᱛᱟᱜ ᱵᱮᱲᱟ ᱠᱚ ᱫᱟᱠᱟ ᱞᱤᱧ ᱡᱚᱢᱮᱫ ᱛᱟᱦᱮᱸᱫ, ᱟᱫᱚ ᱫᱟᱠᱟ ᱡᱚᱢ ᱡᱚᱢ ᱜᱮ ᱱᱤᱭᱩᱡᱽ ᱞᱤᱧ ᱪᱟᱹᱞᱩ ᱞᱮᱜᱼᱟ᱾ ᱱᱩᱠᱩ ᱴᱩᱣᱟᱹᱨ ᱜᱤᱫᱽᱨᱟᱹ ᱠᱚᱣᱟᱜ ᱠᱟᱛᱷᱟ ᱡᱮᱛᱮ ᱚᱸᱰᱮ ᱞᱤᱧ ᱧᱮᱞ ᱠᱮᱜᱼᱟ, ᱫᱟᱠᱟ ᱵᱟᱹᱴᱤ ᱨᱮ ᱛᱟᱹᱞᱤᱧ ᱢᱮᱫ ᱫᱟᱜ ᱡᱚᱨᱚᱭᱮᱱᱟ᱾ ᱛᱟᱨᱯᱚᱨᱮ ᱚᱱᱟ ᱯᱚᱨᱮ ᱟᱞᱮ ᱥᱚᱝᱜᱚᱴᱷᱚᱱ ᱨᱮ ᱟᱞᱳᱪᱚᱱᱟ ᱵᱟᱲᱟ ᱠᱮᱜᱼᱟ, ᱚᱸᱰᱮ ᱚᱱᱠᱟ ᱟᱵᱚ ᱰᱤᱥᱴᱨᱤᱠᱴ ᱵᱟᱝ ᱨᱮᱦᱚᱸ ᱜᱮ, ᱟᱞᱮ ᱢᱟ ᱢᱚᱭᱩᱨᱵᱷᱚᱸᱡᱽ ᱴᱷᱟᱹᱠᱩᱨᱢᱩᱸᱰᱟᱹ, ᱛᱚ ᱡᱮᱦᱮᱛᱩ ᱳᱰᱤᱥᱟ ᱞᱮᱵᱮᱞ ᱨᱮ ᱴᱨᱟᱭᱵᱚᱞ ᱨᱮᱱ ᱜᱤᱫᱽᱨᱟᱹ ᱠᱚᱜᱮ ᱰᱷᱮᱨ ᱱᱚᱝᱠᱟᱱ ᱫᱩᱠ ᱢᱩᱦᱤᱢ ᱨᱮᱠᱚ ᱧᱩᱨᱩᱜ ᱠᱟᱱᱟ, ᱴᱨᱟᱭᱵᱚᱞ ᱯᱷᱮᱢᱮᱞᱤ ᱠᱚᱜᱮ ᱠᱚ ᱥᱟᱢᱟᱝ ᱮᱫᱟ ᱫᱩᱠ ᱠᱚ᱾ ᱟᱨ ᱥᱚᱨᱠᱟᱨ ᱵᱟᱭ ᱠᱚᱨᱱᱚᱯᱟᱛ ᱮᱜᱼᱟ ᱪᱮ ᱠᱚᱨᱱᱚᱯᱟᱛ ᱮᱜᱼᱟ, ᱚᱱᱟ ᱢᱟ ᱱᱟᱦᱟᱜ ᱵᱟᱵᱚᱱ ᱧᱮᱞᱮᱜᱼᱟ᱾ ᱛᱚ ᱱᱤᱛᱚᱝ ᱟᱵᱚ ᱱᱚᱰᱮ ᱟᱠᱚ ᱴᱷᱮᱱ ᱠᱷᱚᱱ ᱯᱩᱨᱟᱹ ᱯᱩᱥᱴᱟᱹᱣ ᱫᱷᱟᱨᱟ ᱵᱟᱲᱟᱭ ᱠᱟᱱᱟ, ᱚᱱᱟ ᱥᱳᱥᱟᱞ ᱢᱤᱰᱤᱭᱟ ᱨᱮ ᱵᱷᱟᱭᱨᱟᱞ ᱯᱚᱨᱮ ᱱᱟᱦᱟᱜ ᱥᱚᱨᱠᱟᱨ ᱠᱤᱪᱷᱩ ᱜᱟᱱ ᱰᱚᱠᱩᱢᱮᱱᱴ ᱠᱚᱭ ᱠᱟᱞᱮᱠᱴ ᱟᱠᱟᱫ ᱛᱟᱠᱚ᱾ ᱪᱮᱫ ᱠᱚ ᱥᱩᱵᱤᱫᱷᱟ ᱮᱢᱟ ᱠᱚᱣᱟ ᱱᱟᱦᱟᱜ ᱯᱨᱚᱥᱟᱥᱚᱱᱤᱠ ᱮ ᱵᱟᱰᱟᱭᱟ᱾ ᱛᱚ ᱟᱞᱮ ᱥᱚᱝᱜᱚᱴᱷᱚᱱ ᱯᱟᱦᱴᱟ ᱨᱮ ᱱᱚᱣᱟ ᱢᱟᱱᱮ ᱥᱳᱥᱟᱞ ᱢᱤᱰᱤᱭᱟ ᱵᱷᱟᱭᱨᱟᱞ ᱧᱮᱞᱛᱮ ᱟᱞᱮ ᱦᱚᱸ ᱟᱭᱢᱟ ᱫᱩᱠ ᱞᱮ ᱟᱹᱭᱠᱟᱹᱣ ᱠᱮᱜᱼᱟ᱾ ᱚᱱᱟᱛᱮ ᱟᱞᱮᱭᱟᱜ ᱥᱚᱝᱜᱚᱴᱷᱚᱱ ᱨᱮᱭᱟᱜ ᱫᱟᱲᱮ ᱦᱤᱥᱟᱹᱵ ᱛᱮ ᱢᱤᱫ ᱵᱟᱨ ᱪᱩᱯᱩᱫ ᱡᱟᱦᱟᱸ ᱠᱚᱞᱮᱠᱴᱚᱜᱼᱟ, ᱚᱱᱟ ᱠᱷᱚᱱ ᱜᱮ 50 ᱠᱮᱡᱤ ᱪᱟᱣᱞᱮ ᱞᱮ ᱮᱢᱟᱫ ᱠᱚᱣᱟ ᱟᱨ ᱯᱩᱭᱥᱟᱹ 500 ᱞᱮ ᱟᱹᱜᱩ ᱦᱚᱴᱚ ᱠᱟᱫᱟ᱾ ᱪᱮᱫ ᱵᱤᱱ ᱞᱟᱹᱭᱟ ᱱᱚᱣᱟ ᱵᱟᱠᱷᱨᱟ ᱫᱟᱭᱤ ᱚᱠᱚᱭ? ᱛᱮᱦᱮᱧ ᱱᱚᱝᱠᱟᱱ ᱟᱭᱢᱟ ᱜᱟᱱ ᱟᱵᱚ ᱟᱹᱫᱤᱵᱟᱹᱥᱤ ᱨᱮᱱ ᱴᱨᱟᱭᱵᱟᱞ ᱜᱤᱫᱽᱨᱟᱹ ᱠᱚ ᱟᱴᱟᱯ ᱡᱟᱲᱟᱯ ᱱᱚᱝᱠᱟ ᱨᱮᱸᱜᱮᱡ ᱛᱮ ᱢᱮᱱᱟᱜ ᱠᱚᱣᱟ, ᱴᱩᱣᱟᱹᱨ ᱜᱤᱫᱽᱨᱟᱹ ᱠᱚ, ᱯᱨᱚᱥᱟᱥᱚᱱ ᱵᱟᱭ ᱧᱮᱞ ᱟᱠᱚ ᱠᱟᱱᱟ, ᱵᱟᱭ ᱧᱮᱞ ᱧᱟᱢᱮᱫ ᱠᱚᱣᱟ᱾ ᱥᱳᱥᱟᱞ ᱢᱤᱰᱤᱭᱟ ᱨᱮ ᱚᱰᱚᱠᱚᱜ ᱛᱟᱭᱚᱢ ᱮᱱᱟᱝ ᱯᱨᱚᱥᱟᱥᱚᱱ ᱱᱩᱠᱩᱣᱟᱜ ᱧᱮᱞ ᱧᱟᱢᱮᱫ ᱠᱚᱣᱟᱭ, ᱮᱱᱛᱮ ᱨᱮᱦᱚᱸ ᱴᱷᱤᱠ ᱥᱮ ᱛᱷᱚᱭᱛᱷᱟᱱ ᱩᱱᱠᱩ ᱜᱤᱫᱽᱨᱟᱹ ᱠᱚ ᱵᱟᱭ ᱮᱢ ᱫᱟᱲᱮᱭᱟᱠᱚ ᱠᱟᱱᱟ᱾ ᱟᱹᱰᱤ ᱞᱟᱡᱟᱣ ᱯᱟᱠᱟᱲᱮ ᱠᱟᱛᱷᱟ ᱠᱟᱱᱟ᱾ ᱴᱨᱟᱭᱵᱚᱞ ᱞᱟᱹᱜᱤᱫ ᱟᱹᱰᱤᱜᱟᱱ ᱥᱮᱠᱥᱚᱱ ᱢᱮᱱᱟᱜᱼᱟ᱾ ᱰᱤᱟᱨᱰᱤᱮ, ᱟᱭᱴᱤᱰᱤᱮ ᱠᱷᱚᱱ ᱟᱭᱢᱟ ᱞᱮᱠᱟᱱᱟᱜ ᱥᱮᱠᱥᱚᱱ ᱢᱮᱱᱟᱜᱼᱟ, ᱟᱹᱰᱤᱜᱟᱱ ᱥᱩᱵᱤᱫᱷᱟ ᱜᱮ ᱢᱮᱱᱟᱜᱼᱟ᱾ ᱚᱱᱟ ᱥᱩᱵᱤᱫᱷᱟ ᱴᱨᱟᱭᱵᱚᱞ ᱠᱚ ᱵᱟᱝ ᱧᱟᱢ ᱠᱟᱛᱮ, ᱮᱥᱴᱤ ᱠᱚ, ᱮᱥᱥᱤ ᱠᱚ ᱩᱱᱟᱹᱜ ᱯᱷᱮᱥᱤᱞᱤᱴᱤ ᱵᱟᱝ ᱠᱚᱵᱷᱚᱨ ᱠᱟᱛᱮ ᱮᱴᱟᱜ ᱠᱚᱜᱮ ᱚᱱᱟ ᱯᱷᱮᱥᱤᱞᱤᱴᱤ ᱠᱚ ᱠᱚᱵᱷᱚᱨᱮᱜᱼᱟ ᱩᱱᱠᱩ ᱴᱨᱟᱭᱵᱚᱞ ᱠᱚᱣᱟᱜ ᱧᱩᱛᱩᱢ ᱛᱮ᱾ ᱛᱚ ᱛᱮᱦᱮᱧ ᱱᱚᱜᱼᱚᱭ ᱥᱤᱮᱢ ᱢᱟᱱᱛᱟᱱ ᱢᱳᱦᱚᱱ ᱪᱚᱨᱚᱬ ᱢᱟᱹᱡᱷᱤ ᱛᱤᱠᱤᱱᱟᱜ ᱱᱤᱡᱚᱨ ᱰᱤᱥᱴᱨᱤᱠᱴ ᱨᱮ ᱜᱮ ᱱᱚᱣᱟ ᱜᱷᱚᱴᱚᱱ ᱛᱮᱦᱮᱧ ᱥᱳᱥᱟᱞ ᱢᱤᱰᱤᱭᱟ ᱨᱮ ᱯᱟᱭᱨᱟᱜ ᱠᱟᱱᱟ᱾ ᱛᱚ ᱱᱚᱰᱮ ᱞᱤᱧ ᱢᱮᱱᱟ, ᱱᱚᱣᱟ ᱥᱳᱥᱟᱞ ᱢᱤᱰᱤᱭᱟ ᱨᱮᱭᱟᱜ ᱵᱷᱤᱰᱤᱭᱳ ᱧᱮᱞᱛᱮ, ᱵᱷᱤᱡᱩᱣᱟᱞ ᱧᱮᱞᱛᱮ ᱯᱨᱚᱥᱟᱥᱚᱱᱤᱠ ᱦᱚᱸ ᱪᱮᱸᱜᱷᱟ ᱪᱮᱛᱨᱟᱜ ᱢᱟ, ᱱᱩᱠᱩ ᱴᱩᱣᱟᱹᱨ ᱜᱤᱫᱽᱨᱟᱹ ᱠᱚ ᱴᱷᱤᱠ ᱡᱟᱭᱜᱟ ᱨᱮ ᱱᱩᱠᱩᱣᱟᱜ ᱵᱷᱚᱵᱤᱥᱥᱚᱛ ᱮ ᱵᱮᱱᱟᱣ ᱢᱟ᱾ ᱪᱟᱭᱤᱞᱰ ᱞᱟᱭᱤᱱ ᱠᱚᱨᱮ ᱮᱢᱟᱱ ᱠᱚᱨᱮ ᱟᱭᱢᱟ ᱯᱨᱚᱥᱟᱥᱚᱱᱤᱠᱟᱜ ᱵᱤᱵᱷᱟᱜᱽ ᱢᱮᱱᱟᱜᱼᱟ, ᱚᱱᱟ ᱵᱤᱵᱷᱟᱜᱽ ᱛᱚᱨᱚᱯ ᱠᱷᱚᱱ ᱱᱩᱠᱩ ᱟᱭᱢᱟ ᱥᱩᱵᱤᱫᱷᱟ ᱠᱚ ᱧᱟᱢᱟ᱾ ᱱᱚᱜᱼᱚᱭ ᱢᱮᱫ ᱛᱮᱞᱤᱧ ᱧᱮᱞᱟ, ᱤᱱᱫᱤᱨᱟ ᱟᱵᱟᱥ ᱦᱚᱸ ᱵᱟᱠᱚ ᱧᱟᱢ ᱟᱠᱟᱫᱼᱟ᱾ ᱟᱭᱳᱼᱵᱟᱵᱟ ᱠᱚᱠᱚ ᱵᱚᱸᱜᱟ ᱛᱟᱞᱟᱭᱮᱱᱟ, ᱛᱤᱱᱟᱹᱜ ᱫᱩᱠ ᱨᱮᱭᱟᱜ ᱠᱟᱛᱷᱟ᱾ ᱱᱩᱠᱩ ᱜᱤᱫᱽᱨᱟᱹ ᱦᱟᱸᱜ ᱟᱹᱥᱩᱞᱚᱜ ᱰᱟᱦᱟᱨ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱚᱱᱟ ᱠᱚ ᱡᱚᱛᱚ ᱥᱚᱨᱠᱟᱨᱮ ᱥᱩᱵᱤᱫᱷᱟᱭ ᱠᱷᱟᱱ ᱟᱞᱮ ᱯᱟᱦᱴᱟ ᱠᱷᱚᱱ ᱢᱟ ᱟᱸᱥ ᱛᱟᱦᱮᱱ ᱠᱟᱱᱟ ᱚᱱᱟ ᱠᱚᱜᱮ᱾ ᱟᱨ ᱥᱚᱨᱠᱟᱨᱟᱜ ᱢᱮᱠᱟᱱᱤᱡᱤᱢ ᱢᱮᱱ ᱞᱮᱠᱷᱟᱱ ᱫᱚ ᱟᱹᱛᱩ ᱨᱮᱫᱚ ᱣᱟᱨᱰ ᱢᱮᱢᱵᱚᱨ, ᱥᱚᱨᱯᱚᱸᱪ, ᱞᱳᱠᱚ ᱯᱨᱚᱛᱤᱱᱤᱫᱷᱤ ᱦᱤᱥᱟᱹᱵ ᱛᱮ, ᱟᱨ ᱥᱚᱨᱠᱟᱨ ᱦᱤᱥᱟᱹᱵ ᱛᱮ ᱛᱟᱦᱮᱱ ᱠᱟᱱᱟᱭ ᱚᱝᱜᱚᱱᱵᱟᱰᱤ, ᱟᱥᱟ, ᱥᱠᱩᱞ ᱢᱟᱥᱴᱚᱨ᱾ ᱱᱩᱠᱩ ᱠᱚᱴᱷᱮᱱ ᱱᱤᱦᱟᱹᱛ ᱨᱤᱯᱳᱨᱴ ᱛᱟᱦᱮᱸ ᱠᱟᱱᱟ ᱡᱮ ᱱᱩᱠᱩ ᱜᱤᱫᱽᱨᱟᱹ ᱠᱚ ᱴᱩᱣᱟᱹᱨ ᱟᱠᱟᱱᱟ, 3 ᱢᱟᱥ ᱯᱩᱨᱵᱚ ᱨᱮ ᱟᱡ ᱵᱟᱵᱟᱭ ᱜᱚᱡ ᱟᱠᱟᱱᱟ, 2 ᱥᱮᱨᱢᱟ ᱢᱟᱲᱟᱝ ᱨᱮ ᱟᱡ ᱟᱭᱳ ᱜᱚᱡ ᱟᱠᱟᱱᱟ᱾ ᱚᱱᱟ ᱨᱤᱯᱳᱨᱴ ᱟᱥᱟ ᱟᱨ ᱚᱝᱜᱚᱱᱵᱟᱰᱤ ᱱᱤᱦᱟᱹᱛᱤ ᱜᱚᱵᱷᱢᱮᱱᱴ ᱴᱷᱮᱱ ᱠᱤᱱ ᱵᱷᱮᱡᱟ ᱟᱠᱟᱫᱼᱟ, ᱱᱩᱭ ᱦᱚᱲ ᱫᱚ ᱱᱤᱱᱟᱹ ᱦᱤᱞᱳᱜ ᱮ ᱵᱚᱸᱜᱟ ᱛᱟᱞᱟ ᱟᱠᱟᱱᱟ᱾ ᱥᱚᱨᱠᱟᱨᱟᱜ ᱯᱩᱨᱟᱹ ᱢᱮᱠᱟᱱᱤᱡᱤᱢ ᱛᱟᱦᱮᱱ ᱛᱩᱞᱩᱡ ᱵᱞᱚᱠ ᱯᱨᱚᱥᱟᱥᱚᱱ ᱛᱮᱦᱮᱧ ᱫᱷᱟᱹᱨᱤᱡ ᱵᱟᱭ ᱵᱟᱲᱟᱭ ᱫᱟᱲᱮᱭᱟᱜ ᱛᱟᱦᱮᱸᱫ᱾ ᱱᱤᱛᱚᱜ ᱡᱮᱛᱮ ᱥᱳᱥᱟᱞ ᱢᱤᱰᱤᱭᱟ ᱨᱮ ᱱᱚᱣᱟ ᱵᱷᱟᱭᱨᱟᱞ ᱮᱱᱟ, ᱥᱳᱥᱟᱞ ᱢᱟᱱᱮ ᱥᱚᱨᱠᱟᱨᱤ ᱚᱫᱷᱤᱠᱟᱨᱤ ᱠᱚ ᱯᱷᱳᱱ ᱠᱟᱛᱮ ᱱᱩᱠᱩ ᱟᱠᱚ ᱚᱲᱟᱜ ᱦᱚᱲ ᱠᱚ ᱮᱜᱮᱨᱮᱫ ᱠᱚᱣᱟ ᱡᱮ ᱪᱮᱫ ᱪᱮᱠᱟ ᱥᱳᱥᱟᱞ ᱢᱤᱰᱤᱭᱟ ᱨᱮᱯᱮ ᱵᱷᱟᱭᱨᱟᱞ ᱠᱮᱜᱼᱟ, ᱟᱞᱮ ᱯᱮ ᱵᱚᱫᱱᱟᱢᱮᱫ ᱞᱮᱭᱟ, ᱚᱱᱠᱟ ᱢᱤᱫᱴᱟᱝ ᱫᱷᱚᱢᱚᱠ ᱦᱤᱡᱩᱜ ᱠᱟᱱᱟ᱾ ᱥᱚᱨᱯᱚᱧᱪ ᱦᱚᱸ ᱱᱮ ᱠᱤᱪᱷᱩ ᱜᱷᱚᱱᱴᱟ ᱢᱟᱲᱟᱝ ᱨᱮ ᱱᱚᱰᱮ ᱦᱮᱡ ᱠᱟᱛᱮ ᱱᱩᱠᱩ ᱫᱷᱚᱢᱚᱠ ᱮ ᱮᱢ ᱦᱚᱴᱚᱣᱟᱫ ᱠᱚᱣᱟ, ᱚᱱᱟ ᱟᱞᱮ ᱵᱟᱯᱮ ᱞᱟᱹᱭᱟᱫ ᱞᱮᱭᱟ, ᱟᱞᱮ ᱞᱮ ᱵᱮᱵᱚᱥᱛᱷᱟ ᱠᱮᱭᱟ᱾ ᱪᱮᱫ ᱵᱤᱱ ᱢᱮᱱᱟ? ᱡᱮᱛᱮ ᱟᱠᱚᱣᱟᱜ ᱢᱮᱠᱟᱱᱤᱡᱤᱢ ᱥᱚᱨᱠᱟᱨᱟᱜ ᱢᱮᱱᱟᱜ ᱛᱩᱞᱩᱡ ᱱᱚᱝᱠᱟ ᱚᱵᱚᱦᱮᱲᱟ ᱪᱮᱫ ᱪᱤᱠᱟ? ᱱᱩᱠᱩ ᱫᱚ ᱪᱮᱫ ᱠᱚ ᱧᱮᱞ ᱫᱟᱲᱮᱭᱟᱜᱼᱟ, ᱪᱮᱫ ᱠᱚ ᱞᱟᱹᱭ ᱫᱟᱲᱮᱭᱟᱜᱼᱟ? ᱱᱩᱠᱩ ᱠᱟᱹᱴᱤᱡ ᱠᱟᱹᱴᱤᱡ ᱜᱤᱫᱽᱨᱟᱹ ᱫᱚ ᱱᱚᱣᱟ ᱟᱹᱛᱩ ᱨᱤᱱᱤᱡ ᱣᱟᱨᱰ ᱢᱮᱢᱵᱚᱨ ᱛᱚ ᱠᱚᱢ ᱥᱮ ᱠᱚᱢ ᱵᱟᱲᱟᱭ ᱫᱟᱲᱮ ᱟᱠᱟᱫᱼᱟ, ᱤᱧᱟᱹᱜ ᱟᱹᱛᱩ ᱜᱨᱟᱢ ᱨᱮ ᱫᱩᱠ ᱢᱩᱦᱤᱢ ᱟᱠᱟᱱᱟ ᱠᱚ ᱜᱤᱫᱽᱨᱟᱹ᱾ ᱱᱩᱭ ᱛᱚ ᱥᱚᱨᱯᱚᱧᱪ ᱮ ᱞᱟᱹᱭ ᱫᱟᱲᱮᱭᱟᱭᱟ, ᱥᱚᱨᱯᱚᱧᱪ ᱛᱚ ᱵᱤᱰᱤᱳ ᱞᱟᱹᱭ ᱫᱟᱲᱮᱭᱟᱭᱟ᱾ ᱟᱥᱟ ᱚᱝᱜᱚᱱᱵᱟᱲᱤ ᱴᱷᱮᱱ ᱦᱚᱸ ᱨᱤᱯᱳᱨᱴ ᱢᱮᱱᱟᱜᱼᱟ᱾ ᱨᱤᱯᱳᱨᱴ ᱢᱮᱱᱟᱜᱼᱟ, ᱰᱟᱭᱨᱤ ᱢᱮᱱᱥᱚᱱᱮᱜᱼᱟ ᱠᱚ, ᱛᱤᱱᱟᱹᱜ ᱠᱚ ᱰᱮᱛᱷᱚᱜ ᱠᱟᱱᱟ, ᱛᱤᱱᱟᱹᱜ ᱠᱚ ᱡᱚᱱᱢᱚᱜ ᱠᱟᱱᱟ, ᱚᱱᱟ ᱨᱮᱭᱟᱜ ᱨᱤᱯᱳᱨᱴ ᱦᱚᱸ ᱛᱟᱠᱚ ᱛᱟᱦᱮᱱ ᱠᱟᱱᱟ᱾ ᱠᱤᱱᱛᱩ ᱚᱠᱟ ᱞᱮᱵᱮᱞ ᱨᱮᱱ ᱦᱚᱲ ᱠᱚ ᱫᱩᱠ ᱢᱩᱦᱤᱢ ᱨᱮᱠᱚ ᱛᱟᱦᱮᱱ ᱠᱟᱱᱟ, ᱩᱱᱠᱩ ᱫᱚ ᱨᱤᱥᱮᱱᱴᱞᱤ ᱦᱩᱱᱟᱹᱝ ᱜᱚᱵᱷᱢᱮᱱᱴ ᱥᱩᱵᱤᱫᱷᱟ ᱧᱟᱢ ᱨᱮᱭᱟᱜ ᱠᱟᱛᱷᱟ᱾ ᱯᱨᱚᱥᱟᱥᱚᱱᱤᱠᱟᱜ ᱫᱩᱨᱵᱚᱞᱚᱛᱟ ᱢᱮᱱᱟᱜᱼᱟ᱾ ᱯᱨᱚᱥᱟᱥᱚᱱ ᱱᱤᱭᱟᱹ ᱯᱚᱨᱮ ᱫᱷᱚᱢᱚᱠ ᱮᱢᱚᱜ ᱠᱟᱱᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱚᱱᱟ ᱵᱟᱝᱟ, ᱚᱱᱟ ᱫᱷᱚᱢᱚᱠ ᱢᱚᱛᱞᱚᱵ ᱫᱚ ᱵᱟᱝᱟ, ᱱᱚᱣᱟ ᱥᱳᱥᱟᱞ ᱢᱤᱰᱤᱭᱟ ᱨᱮ ᱵᱷᱟᱭᱨᱟᱞ ᱮᱱᱟ ᱢᱮᱱᱛᱮ ᱦᱚᱲ ᱠᱚ ᱧᱮᱞ ᱠᱮᱜᱼᱟ, ᱚᱱᱟ ᱨᱮ ᱯᱨᱚᱥᱟᱥᱚᱱᱤᱠ ᱟᱞᱚᱭ ᱞᱟᱡᱟᱣ ᱯᱟᱲᱟᱜ ᱢᱟ ᱡᱮ ᱟᱡ ᱮ ᱪᱮᱸᱜᱷᱟ ᱪᱮᱛᱱᱟ ᱧᱟᱢ ᱠᱮᱜᱼᱟ᱾ ᱱᱚᱰᱮ ᱫᱚ ᱵᱚᱫᱱᱟᱢ ᱫᱚ ᱵᱟᱝᱟ, ᱯᱨᱚᱥᱟᱥᱚᱱᱤᱠ ᱫᱚ ᱵᱟᱭ ᱵᱚᱫᱱᱟᱢᱚᱜ ᱠᱟᱱᱟ, ᱱᱚᱣᱟ ᱢᱟᱫᱽᱫᱷᱚᱢ ᱛᱮ ᱯᱨᱚᱥᱟᱥᱚᱱᱤᱠ ᱦᱚᱸ ᱩᱥᱟᱹᱨᱟᱭ ᱪᱮᱸᱜᱷᱟ ᱪᱮᱛᱱᱟᱜ ᱢᱟ ᱢᱮᱱᱛᱮ ᱱᱚᱣᱟ ᱥᱳᱥᱟᱞ ᱢᱤᱰᱤᱭᱟ ᱢᱟᱫᱽᱫᱷᱚᱢ ᱫᱚ ᱠᱟᱱᱟ᱾ ᱠᱷᱚᱵᱚᱨ ᱩᱪᱷᱟᱹᱱ ᱛᱟᱭᱚᱢ ᱛᱮᱦᱮᱧ ᱫᱷᱟᱹᱨᱤᱡ ᱱᱚᱣᱟ ᱴᱷᱟᱶ ᱛᱮ ᱵᱞᱚᱠ ᱯᱨᱚᱥᱟᱥᱚᱱ ᱵᱟᱭ ᱥᱮᱴᱮᱨ ᱟᱠᱟᱱᱟ, ᱪᱮ ᱵᱤᱰᱤᱳ ᱥᱮᱴᱮᱨ ᱟᱠᱟᱱᱟ, ᱪᱮ ᱰᱚᱵᱞᱤᱭᱳ ᱥᱮᱴᱮᱨ ᱟᱠᱟᱱᱟ, ᱪᱮ ᱱᱩᱠᱩ ᱚᱝᱜᱚᱱᱵᱟᱲᱤ ᱯᱟᱦᱴᱟ ᱠᱷᱚᱱ ᱚᱠᱚᱭ ᱦᱚᱸ ᱱᱚᱣᱟ ᱴᱷᱟᱶ ᱛᱮ ᱵᱟᱠᱚ ᱥᱮᱴᱮᱨ ᱟᱠᱟᱱᱟ᱾ ᱱᱩᱠᱩ ᱜᱤᱫᱽᱨᱟᱹ ᱚᱠᱟ ᱞᱮᱠᱟᱛᱮ, CWC ᱦᱚᱸ ᱵᱟᱭ ᱥᱮᱴᱮᱨ ᱟᱠᱟᱱᱟ, ᱚᱠᱟ ᱞᱮᱠᱟᱛᱮ ᱩᱫᱷᱟᱨ ᱠᱚᱣᱟ ᱢᱮᱱᱛᱮ ᱪᱮᱫ ᱦᱚᱸ ᱱᱤᱛᱚᱜ ᱫᱷᱟᱹᱨᱤᱡ ᱨᱳᱰ ᱢᱮᱯ ᱪᱮᱫ ᱦᱚᱸ ᱟᱹᱣᱨᱤ ᱠᱚ ᱵᱮᱱᱟᱣᱟ᱾ ᱪᱮᱫ ᱵᱤᱱ ᱢᱮᱱᱟ, ᱥᱚᱨᱠᱟᱨᱟᱜ ᱫᱩᱨᱵᱚᱞᱚᱛᱟ ᱱᱚᱰᱮ ᱧᱮᱞ ᱧᱟᱢᱚᱜ ᱠᱟᱱᱟ? ᱱᱚᱣᱟ ᱢᱟ ᱴᱷᱟᱹᱣᱠᱟᱹ ᱫᱷᱟᱨᱟ ᱜᱮ ᱫᱩᱨᱵᱚᱞᱚᱛᱟ ᱢᱟ ᱧᱮᱞ ᱧᱟᱢᱚᱜ ᱠᱟᱱᱟ᱾ ᱛᱚ ᱟᱵᱚ ᱯᱟᱦᱴᱟ ᱠᱷᱚᱱ ᱟᱠᱚ ᱦᱚᱸᱵᱚᱱ ᱢᱮᱛᱟᱣ ᱠᱟᱱᱟ ᱡᱮ ᱱᱩᱠᱩ ᱜᱤᱫᱽᱨᱟᱹ ᱠᱚ ᱩᱥᱟᱹᱨᱟ ᱥᱟᱺᱦᱤᱡ ᱚᱱᱟ ᱯᱷᱮᱥᱤᱞᱤᱴᱤ ᱠᱚ ᱧᱟᱢ ᱢᱟ, ᱱᱚᱝᱠᱟ ᱟᱞᱚ ᱠᱚ ᱱᱮᱜᱽᱞᱮᱠᱴ ᱠᱚᱢᱟ᱾ ᱟᱨ ᱡᱩᱫᱤ ᱱᱚᱝᱠᱟ ᱠᱚ ᱱᱮᱜᱽᱞᱮᱠᱴ ᱠᱚᱣᱟ, ᱟᱞᱮ ᱥᱚᱝᱜᱚᱴᱷᱚᱱ ᱯᱟᱦᱴᱟ ᱠᱷᱚᱱ ᱠᱟᱛᱷᱟ ᱞᱮ ᱫᱚᱦᱚ ᱦᱚᱴᱚ ᱠᱟᱜ ᱠᱟᱱᱟ, ᱱᱩᱠᱩ ᱟᱞᱮ ᱥᱚᱝᱜᱚᱴᱷᱚᱱ ᱨᱮ ᱯᱩᱥᱟᱹ ᱯᱩᱛᱨᱚ ᱞᱮᱠᱟ ᱥᱩᱵᱤᱫᱷᱟ ᱞᱮ ᱮᱢᱟ ᱠᱚᱣᱟ᱾ ᱟᱨ ᱪᱮᱫ ᱢᱮᱥᱮᱡᱽ ᱵᱤᱱ ᱮᱢᱟ ᱠᱚᱣᱟ ᱟᱵᱚᱨᱮᱱ ᱱᱚᱝᱠᱟ ᱥᱚᱢᱟᱡᱽ ᱥᱮᱵᱤ ᱠᱚ, ᱱᱩᱠᱩ ᱴᱩᱣᱟᱹᱨ ᱜᱤᱫᱽᱨᱟᱹ ᱧᱮᱞᱛᱮ, ᱟᱠᱚᱣᱟᱜ ᱫᱩᱠ ᱧᱮᱞᱛᱮ ᱪᱮᱫ ᱢᱮᱥᱮᱡᱽ ᱵᱤᱱ ᱮᱢᱟ ᱠᱚᱣᱟ? ᱢᱮᱥᱮᱡᱽ ᱫᱚ ᱱᱚᱣᱟ ᱞᱤᱧ ᱢᱮᱱᱟ, ᱡᱟᱦᱟᱸᱭ ᱠᱚ ᱜᱟᱶᱛᱟ ᱠᱚ ᱢᱮᱱᱟᱜᱼᱟ, ᱦᱩᱰᱤᱧ ᱢᱟᱨᱟᱝ ᱜᱟᱶᱛᱟ ᱠᱚ ᱢᱮᱱᱟᱜᱼᱟ, ᱟᱨ ᱩᱱᱠᱩ ᱠᱚ ᱠᱚᱢ ᱥᱮ ᱠᱚᱢ ᱟᱠᱚᱣᱟᱜ ᱫᱟᱲᱮ ᱦᱤᱥᱟᱹᱵ ᱛᱮ ᱡᱟᱦᱟᱸ ᱛᱤᱱᱟᱹᱜ ᱢᱤᱫ ᱵᱟᱨ ᱪᱩᱯᱩᱫ ᱠᱚ ᱜᱚᱲᱚ ᱟᱠᱚ ᱠᱷᱟᱱ, ᱱᱩᱠᱩ ᱟᱡ ᱵᱟᱵᱟᱣᱟᱜ ᱚᱱᱟ ᱵᱷᱟᱸᱰᱟᱱ ᱠᱟᱹᱢᱤ ᱦᱚᱨᱟ ᱠᱚᱦᱚᱸ ᱠᱚ ᱨᱮ ᱛᱟᱠᱚ ᱠᱤᱪᱷᱤ ᱜᱚᱲᱚ ᱨᱮ ᱜᱟᱱᱚᱜᱼᱟ᱾ ᱟᱨ ᱟᱭᱢᱟ ᱥᱟᱨᱦᱟᱣ ᱜᱚᱢᱠᱮ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱢᱩᱴᱨᱟᱹᱭ ᱵᱚᱫᱽᱨᱟ᱾ ᱪᱮᱫ ᱵᱤᱱ ᱢᱮᱱᱟ, ᱱᱩᱠᱩ ᱟᱹᱫᱤᱵᱟᱹᱥᱤ, ᱟᱵᱚᱨᱮᱱ ᱟᱹᱫᱤᱵᱟᱹᱥᱤ ᱴᱩᱣᱟᱹᱨ ᱜᱤᱫᱽᱨᱟᱹ ᱠᱚ ᱛᱮᱦᱮᱧ ᱱᱚᱝᱠᱟ ᱟᱴᱟᱯ ᱡᱟᱲᱟᱯ ᱚᱲᱟᱜ ᱵᱤᱱ ᱧᱮᱞ ᱠᱮᱜᱼᱟ, ᱫᱩᱣᱟᱹᱨ ᱵᱤᱱ ᱧᱮᱞ ᱠᱮᱜᱼᱟ, ᱪᱮᱫ ᱦᱚᱸ ᱵᱟᱹᱱᱩᱜ ᱛᱟᱠᱚᱣᱟ᱾ ᱥᱚᱨᱠᱟᱨ ᱟᱵᱚ ᱟᱹᱫᱤᱵᱟᱹᱥᱤ ᱫᱚ ᱪᱮᱫ ᱞᱮᱠᱟᱨᱮ ᱵᱟᱭ ᱧᱮᱞ ᱧᱟᱢᱮᱫ ᱵᱚᱱᱟ? ᱟᱫᱚ ᱩᱱᱤ ᱜᱚᱢᱠᱮ ᱜᱮ ᱢᱮᱛᱟᱞᱤᱧ ᱛᱟᱦᱮᱱᱟ, ᱢᱩᱥᱤᱧ ᱠᱟᱜᱮᱢ ᱠᱚᱱ ᱟᱛᱳ ᱨᱮ ᱟᱢᱵᱟᱨ ᱢᱟᱱ ᱠᱚ ᱯᱩᱱᱟᱹᱣ ᱢᱮᱱᱟᱜ ᱠᱚᱣᱟ᱾ ᱛᱮ ᱪᱮᱫ ᱞᱮᱠᱟ ᱞᱮ ᱵᱩᱫᱷᱤᱭᱮᱱᱟ, ᱪᱟᱣᱞᱮ ᱠᱚᱞᱟᱝ ᱦᱟᱨᱚᱢᱮᱭᱟ ᱪᱤ ᱯᱚᱭᱥᱟ ᱠᱚᱞᱟᱝ ᱦᱟᱨᱚᱢᱮᱭᱟ ᱪᱤ ᱪᱤᱱᱟ ᱞᱟᱝ ᱤᱫᱤ ᱦᱚᱴᱚ ᱠᱚᱣᱟ ᱟᱠᱚᱣᱟᱜ ᱤᱭᱟᱹ ᱞᱟᱹᱜᱤᱫ, ᱨᱟᱪᱟᱢ ᱞᱟᱹᱜᱤᱫ ᱵᱟᱹᱱᱩᱜᱼᱟ ᱯᱚᱭᱥᱟ ᱮᱱᱠᱟ᱾ ᱮᱱᱫᱚ ᱤᱧ ᱠᱷᱟᱹᱡᱤ ᱠᱚᱧ ᱟᱵᱚ ᱥᱚᱝᱜᱚᱴᱷᱚᱱ ᱠᱚᱧ ᱛᱤ ᱛᱟᱦᱮᱱᱟ᱾ ᱮᱱᱛᱮ ᱦᱚᱞᱟ ᱛᱮᱨᱮᱧ ᱠᱷᱟᱹᱡᱤᱫ ᱠᱚᱣᱟ, ᱛᱤᱥᱤᱧ ᱞᱮ ᱥᱟᱸᱜᱮ ᱦᱤᱡᱩᱜ ᱢᱮᱱᱛᱮ, ᱜᱟᱢᱟ ᱠᱮᱲᱟ ᱵᱮᱲᱟ ᱯᱟᱨᱚ ᱠᱚ ᱛᱟᱭᱤᱱᱮ ᱠᱚ᱾ ᱠᱚ ᱡᱮ ᱟᱹᱞᱤᱧ 12 ᱜᱮ ᱫᱚᱞᱟᱝ, ᱟᱞᱟᱝ ᱜᱮ ᱞᱟᱝ ᱥᱮᱱᱚᱜᱼᱟ ᱢᱮᱱᱛᱮ ᱦᱤᱡᱩᱜ ᱞᱮᱱ ᱥᱮᱱᱚᱜ ᱟᱹᱞᱤᱧ ᱫᱚ᱾ ᱱᱚᱝᱠᱟ ᱱᱚᱝᱠᱟ ᱛᱮᱞᱮ ᱦᱟᱨᱚᱢ ᱵᱟᱦᱟᱞᱟ ᱪᱟᱣᱞᱮ ᱠᱚ, ᱯᱚᱭᱥᱟ ᱠᱚ, ᱡᱟ ᱜᱮ᱾ ᱦᱤᱡᱩᱜ ᱞᱟᱝ ᱢᱮᱛᱟᱜᱼᱟ, ᱡᱩᱫᱤ ᱩᱱᱠᱩ ᱟᱠᱚ ᱥᱩᱜᱮᱫ ᱢᱮᱱᱟᱜ ᱠᱟᱫᱟ, ᱤᱥᱩ ᱩᱲᱩᱜ ᱜᱮ ᱠᱟᱴ ᱜᱮ ᱫᱟᱭᱱᱟ᱾ ᱡᱟᱞᱯᱟ ᱪᱤᱠᱟᱹᱛᱮ ᱚᱸᱰᱮ ᱟᱠᱚᱣᱟᱜ ᱦᱚᱭ ᱨᱟᱪᱟᱢ ᱞᱟᱹᱜᱤᱫ ᱫᱚᱞᱤᱧ ᱵᱮᱴᱟ ᱱᱚᱜ ᱛᱟᱨᱟᱭᱟ, ᱟᱹᱞᱤᱧ ᱪᱤᱢᱤᱱ ᱞᱮᱫᱟᱭ ᱤᱢᱤᱧ ᱜᱮ ᱥᱚᱝᱜᱚᱴᱷᱚᱱ ᱯᱟᱦᱴᱟ ᱨᱮ ᱧᱟᱢ ᱠᱟᱫᱟ᱾ ᱥᱚᱨᱠᱟᱨᱟᱜ ᱱᱮᱱ ᱡᱟᱭᱜᱟ ᱨᱮ ᱯᱟᱭᱴᱤ ᱪᱤᱱᱟᱜ ᱛᱟᱦᱮᱸ ᱠᱟᱱᱟ ᱟᱨ ᱪᱤᱱᱟᱜ ᱮ ᱯᱟᱭᱴᱤ ᱛᱟᱱᱟ? ᱥᱚᱨᱠᱟᱨ ᱫᱚ ᱪᱤᱱᱟᱜ ᱟᱠᱚ ᱚᱝᱜᱚᱱᱵᱟᱲᱤ ᱠᱚᱜᱮ ᱚᱱᱟ ᱣᱟᱨᱰ ᱢᱮᱢᱵᱟᱨ ᱠᱚᱜᱮ ᱚᱱᱟ ᱯᱚᱧᱪᱟᱭᱮᱛ ᱯᱟᱭ ᱛᱚ ᱚᱱᱟ ᱟᱠᱚ ᱜᱮ ᱱᱮᱞᱟᱢ ᱠᱚ ᱚᱱᱟ ᱠᱚᱫᱚ ᱚᱱᱟ ᱯᱚᱧᱪᱟᱭᱮᱛ ᱚᱝᱜᱚᱱᱵᱟᱲᱤ ᱠᱚᱜᱮ ᱚᱱᱟ᱾ ᱮᱱᱟ ᱯᱟᱭᱴᱤ ᱠᱟᱠᱚ ᱯᱟᱭᱴᱤ ᱛᱟᱱᱟ ᱥᱚᱨᱠᱟᱨ ᱨᱮᱱ? ᱤᱧ ᱫᱚ ᱤᱧᱟ ᱫᱚ ᱪᱤᱠᱟᱹ ᱞᱮᱱ ᱟᱫᱮ ᱟᱠᱚᱣᱟᱜ ᱞᱟᱭᱤᱱ ᱡᱮ ᱡᱟᱨ ᱯᱟᱨᱴᱤ ᱟᱠᱚ ᱢᱮᱱᱟᱜ ᱠᱚᱣᱟ, ᱪᱟ ᱣᱟᱨᱰ ᱢᱮᱢᱵᱟᱨ ᱞᱟᱭᱤᱱ ᱥᱚᱨᱯᱚᱧᱪ ᱟᱠᱚ ᱢᱮᱱᱟᱜ ᱠᱚᱣᱟ ᱚᱱᱟ᱾ ᱦᱤᱡᱩᱜ ᱞᱮᱱ ᱟᱭᱢᱟ ᱥᱟᱨᱦᱟᱣ᱾ ᱧᱮᱞ ᱠᱮᱜᱼᱟ ᱯᱮ ᱱᱚᱝᱠᱟ ᱜᱚᱲᱚ ᱥᱚᱦᱚᱫ ᱛᱮᱦᱮᱧ ᱦᱤᱡᱩᱜ ᱠᱟᱱᱟ᱾ ᱟᱨᱦᱚᱸ ᱱᱚᱰᱮᱱ ᱠᱤᱱ ᱜᱚᱢᱠᱮ ᱛᱟᱹᱠᱤᱱ ᱥᱟᱞᱟᱜ ᱵᱚ ᱨᱚᱯᱚᱲᱟ ᱱᱚᱣᱟ ᱟᱹᱛᱩ ᱨᱤᱱ᱾ ᱪᱮᱫ ᱵᱤᱱ ᱢᱮᱱᱟ, ᱛᱮᱦᱮᱧ ᱱᱚᱣᱟ ᱥᱳᱥᱟᱞ ᱢᱤᱰᱤᱭᱟ ᱨᱮ ᱵᱷᱟᱭᱨᱟᱞ ᱮᱱ ᱛᱟᱭᱚᱢ ᱯᱨᱚᱥᱟᱥᱚᱱᱟᱜ ᱱᱤᱛ ᱫᱷᱟᱹᱨᱤᱡ ᱛᱮᱦᱚᱸ ᱡᱟᱹᱯᱤᱫ ᱵᱟᱝ ᱮᱵᱷᱮᱱ ᱟᱠᱟᱱᱟ? ᱯᱷᱳᱱ ᱠᱚᱛᱮ ᱫᱷᱚᱢᱚᱠ ᱦᱤᱡᱩᱜ ᱠᱟᱱᱟ, ᱥᱚᱨᱯᱚᱧᱪ ᱦᱮᱡ ᱠᱟᱛᱮ ᱪᱮᱫ ᱠᱚᱭ ᱢᱮᱱ ᱦᱚᱴᱚ ᱟᱹᱵᱤᱱ ᱠᱟᱱᱟ? ᱚᱱᱠᱟ ᱢᱟ ᱯᱷᱳᱱ ᱠᱟᱛᱮ ᱦᱮᱡ ᱟᱠᱟᱱᱟ, ᱟᱱᱫᱚᱯᱩᱨ ᱠᱷᱚᱱ ᱠᱚ ᱯᱷᱳᱱ ᱞᱟᱜᱼᱟ ᱠᱚ᱾ ᱚᱠᱚᱭ ᱵᱟᱝ ᱯᱷᱳᱱ ᱞᱮᱜᱼᱟ? ᱚᱱᱟ ᱫᱚ ᱩᱱᱟᱹᱜ ᱫᱚ ᱵᱟᱹᱞᱤᱧ ᱵᱟᱲᱟᱭᱟ, ᱡᱮ ᱵᱟᱹᱞᱤᱧ ᱠᱩᱞᱤ ᱞᱮᱫᱟ ᱚᱠᱚᱭ ᱠᱟᱱ ᱪᱚᱭ᱾ ᱢᱮᱱᱟᱭ, ᱟᱞᱮ ᱱᱟᱦᱟᱜ ᱞᱮ ᱥᱮᱱᱚᱜᱼᱟ ᱱᱟᱦᱟᱜ ᱞᱮ, ᱟᱨ ᱪᱮᱫ ᱪᱤᱠᱟᱹ ᱱᱚᱝᱠᱟ ᱢᱤᱰᱤᱭᱟ ᱠᱚᱨᱮ ᱯᱮ ᱟᱲᱟᱜᱮᱜᱼᱟ ᱯᱮ, ᱟᱞᱮ ᱞᱮ ᱥᱮᱱᱚᱜ ᱟᱞᱮ᱾ ᱟᱫᱚ ᱟᱞᱮ ᱢᱟ ᱩᱱᱟᱹᱜ ᱢᱟ ᱵᱟᱞᱮ ᱴᱷᱤᱠᱟᱹ ᱟᱠᱟᱫ ᱯᱮᱭᱟ ᱪᱮ ᱟᱯᱮ ᱠᱚᱢᱟ ᱚᱠᱟ ᱨᱮᱞᱮ ᱥᱮᱱᱚᱜᱼᱟ, ᱚᱠᱟ ᱨᱮᱫᱚ ᱵᱟᱝ, ᱟᱞᱮ ᱢᱟ ᱠᱚᱠᱞᱚ ᱜᱮᱭᱟ ᱪᱮᱞᱮ᱾ ᱮᱱᱠᱷᱟᱱ ᱚᱠᱚᱭ ᱴᱷᱮᱱ ᱞᱮ ᱥᱮᱱᱚᱜᱼᱟ, ᱚᱠᱚᱭ ᱴᱷᱮᱱ ᱫᱚ ᱵᱟᱝᱟ᱾ ᱟᱞᱮᱭᱟᱜ ᱢᱮᱱ ᱫᱚ ᱱᱚᱣᱟ ᱟᱲᱟᱜ ᱞᱮᱠᱷᱟᱱ ᱫᱚ ᱯᱟᱪᱮ ᱠᱚ ᱜᱚᱲᱚ ᱥᱚᱯᱚᱦᱚᱫ ᱠᱚ ᱮᱢ ᱫᱟᱲᱮᱭᱟᱞᱮᱭᱟ ᱟᱨ ᱟᱠᱚ ᱦᱚᱸᱠᱚ ᱦᱮᱡ ᱫᱟᱲᱮᱭᱟᱜᱼᱟ᱾ ᱟᱞᱮ ᱢᱟ BLW ᱦᱚᱸ ᱵᱟᱞᱮ ᱧᱮᱞ ᱟᱠᱟᱫᱮᱭᱟ, ᱪᱮ ᱚᱠᱚᱭ ᱫᱚ ᱠᱚᱞᱮᱠᱴᱚᱨ, ᱚᱠᱚᱭ ᱫᱚ ᱥᱚᱵ ᱠᱚᱞᱮᱠᱴᱚᱨ, ᱩᱱᱠᱩ ᱦᱚᱸ ᱵᱟᱞᱮ ᱧᱮᱞ ᱟᱠᱟᱫ ᱠᱚᱣᱟ᱾ ᱚᱱᱟ ᱠᱷᱟᱹᱛᱤᱨ ᱱᱩᱠᱩ ᱡᱟᱦᱟᱱᱟᱜ ᱩᱱᱠᱩ ᱠᱚ ᱦᱮᱡ, ᱱᱤᱭᱩᱡᱽ ᱵᱟᱞᱟ ᱠᱚ, ᱩᱱᱠᱩ ᱠᱚ ᱟᱸᱡᱚᱢ ᱧᱟᱢ ᱠᱟᱛᱮ ᱠᱚ ᱦᱮᱡ ᱠᱟᱛᱮ ᱩᱱᱠᱩ ᱴᱷᱮᱱ ᱠᱚ ᱚᱱᱟ ᱞᱮ ᱟᱸᱡᱚᱢ ᱠᱮᱫ ᱛᱮ ᱟᱨ ᱱᱚᱣᱟ ᱫᱚᱞᱮ ᱟᱲᱟᱜ ᱟᱠᱟᱫ ᱞᱮ᱾ ᱟᱪᱪᱷᱟ, ᱥᱚᱨᱯᱚᱧᱪ ᱦᱚᱸᱭ ᱦᱮᱡ ᱞᱮᱱᱟ, ᱥᱚᱨᱯᱚᱧᱪ ᱪᱮᱫ ᱮ ᱞᱟᱹᱭᱮᱫ ᱛᱟᱦᱮᱸᱫ ᱛᱮᱦᱮᱧ? ᱥᱚᱨᱯᱚᱧᱪ ᱦᱮᱡ ᱞᱮᱱᱟᱭ ᱡᱮ ᱪᱮᱫ ᱠᱷᱟᱹᱛᱤᱨ ᱯᱮ ᱟᱲᱟᱜ ᱠᱮᱜᱼᱟ ᱯᱮ ᱱᱤᱭᱩᱡᱽ ᱠᱚᱨᱮ, ᱟᱞᱮ ᱦᱚᱸ ᱵᱟᱯᱮ ᱞᱟᱹᱭᱟᱫ ᱞᱮᱭᱟ᱾ ᱟᱨ ᱟᱞᱮ ᱢᱟᱞᱮ ᱢᱮᱛᱟᱭ ᱠᱟᱱᱟ ᱴᱚᱞᱟ ᱨᱮ ᱚᱝᱜᱚᱱᱵᱟᱲᱤ ᱢᱮᱱᱟᱜᱼᱟ, ᱥᱚᱨᱯᱚᱧᱪ ᱠᱚ ᱥᱩᱨ ᱨᱮᱜᱮ ᱢᱮᱱᱟᱜ ᱯᱮᱭᱟ, ᱢᱮᱢᱵᱚᱨ ᱠᱚ, ᱱᱩᱠᱩ ᱠᱤᱱ ᱜᱚᱡ ᱮᱱᱟ ᱠᱤᱱ ᱫᱟᱫᱟ ᱦᱤᱞᱤ ᱛᱟᱹᱠᱤᱱ, ᱮᱱᱨᱮᱦᱚᱸ ᱟᱯᱮ ᱵᱟᱯᱮ ᱵᱟᱲᱟᱭᱟ ᱯᱮ᱾ ᱥᱚᱨᱯᱚᱧᱪᱮ ᱞᱟᱹᱭᱮᱫᱼᱟᱭ ᱡᱮ ᱵᱟᱝᱟ ᱤᱧ ᱦᱚᱨᱤᱥᱪᱚᱱᱫᱨᱚ ᱡᱳᱡᱚᱱᱟ ᱨᱮ 2000 ᱴᱟᱠᱟ ᱩᱱᱠᱩ ᱜᱤᱫᱽᱨᱟᱹᱧ ᱮᱢ ᱟᱠᱟᱫ ᱠᱚᱣᱟ, ᱱᱚᱣᱟ ᱥᱟᱹᱨᱤ ᱪᱮ ᱮᱲᱮ? ᱱᱚᱣᱟ ᱫᱚ ᱮᱲᱮ ᱜᱮᱭᱟ, ᱵᱟᱭ ᱮᱢ ᱟᱠᱟᱫᱼᱟ, ᱦᱚᱨᱤᱥᱪᱚᱱᱫᱨᱚ ᱡᱳᱡᱚᱱᱟ ᱦᱚᱸ ᱵᱟᱭ ᱮᱢ ᱟᱠᱟᱫᱼᱟ᱾ ᱟᱸᱡᱚᱢ ᱠᱮᱜᱼᱟ ᱯᱮ ᱡᱮ ᱱᱚᱜᱼᱚ ᱱᱚᱝᱠᱟ ᱯᱨᱚᱥᱟᱥᱚᱱ ᱱᱤᱛ ᱫᱷᱟᱹᱨᱤᱡ ᱛᱮ ᱟᱠᱚᱣᱟᱜ ᱡᱟᱹᱯᱤᱫ ᱵᱟᱝ ᱮᱵᱷᱮᱱ ᱟᱠᱟᱱᱟ᱾ ᱟᱨ ᱥᱚᱨᱯᱚᱧᱪ ᱦᱮᱡ ᱠᱟᱛᱮ ᱱᱚᱰᱮᱱ ᱠᱷᱚᱱ ᱡᱟᱦᱟᱸᱭ ᱚᱲᱟᱜ ᱨᱮ ᱱᱤᱛᱚᱜ ᱠᱚ ᱛᱟᱦᱮᱱ ᱠᱟᱱᱟ, ᱩᱱᱠᱩ ᱦᱮᱡ ᱠᱟᱛᱮ ᱫᱷᱚᱢᱠᱟᱣ ᱦᱚᱴᱚ ᱠᱟᱠᱚ ᱠᱟᱱᱟ ᱡᱮ ᱤᱧ ᱪᱮᱫ ᱪᱤᱠᱟ ᱵᱟᱯᱮ ᱞᱟᱹᱭᱟᱫᱤᱧᱟ, ᱪᱮᱫ ᱪᱤᱠᱟ ᱥᱳᱥᱟᱞ ᱢᱤᱰᱤᱭᱟ ᱨᱮᱯᱮ ᱵᱷᱟᱭᱨᱟᱞ ᱠᱮᱜᱼᱟ, ᱤᱧ ᱟᱠᱚᱣᱟᱜ ᱤᱧ ᱠᱟᱹᱢᱤ ᱠᱮᱭᱟ᱾ ᱢᱮᱱᱠᱷᱟᱱ ᱱᱤᱛ ᱫᱷᱟᱹᱨᱤᱡ ᱛᱮᱦᱚᱸ ᱟᱡᱟᱜ ᱡᱟᱹᱯᱤᱫ ᱫᱚ ᱵᱟᱝ ᱮᱵᱷᱮᱱ ᱟᱠᱟᱱ ᱜᱮᱭᱟ᱾ ᱪᱤᱠᱟᱛᱮ ᱱᱩᱠᱩ ᱜᱤᱫᱽᱨᱟᱹ ᱛᱷᱚᱭᱛᱷᱟᱱ ᱞᱟᱹᱜᱤᱫ ᱵᱷᱟᱭᱨᱟᱞ ᱛᱟᱭᱚᱢ 4-5 ᱫᱤᱱ ᱦᱩᱭᱮᱱᱟ, ᱱᱤᱛ ᱫᱷᱟᱹᱨᱤᱡ ᱛᱮ ᱪᱮ ᱥᱚᱨᱯᱚᱧᱪ ᱪᱮ ᱟᱱᱫᱚᱯᱩᱨ ᱵᱞᱚᱠ ᱯᱨᱚᱥᱟᱥᱚᱱ ᱚᱠᱚᱭ ᱦᱚᱸ ᱯᱚᱫᱚᱠᱷᱮᱯ ᱵᱟᱠᱚ ᱤᱫᱤ ᱟᱠᱟᱫ ᱱᱤᱛ ᱫᱷᱟᱹᱨᱤᱡ ᱛᱮ᱾ ᱫᱤᱥᱚᱢ ᱦᱚᱲ ᱠᱚ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱠᱟᱱ, ᱱᱩᱠᱩ ᱜᱤᱫᱽᱨᱟᱹ ᱟᱡ ᱵᱟᱵᱟᱣᱟᱜ ᱵᱷᱟᱸᱰᱟᱱ ᱠᱚ ᱥᱟᱹᱛ ᱞᱟᱹᱜᱤᱫ ᱪᱮ ᱱᱩᱠᱩ ᱜᱤᱫᱽᱨᱟᱹ ᱱᱟᱥᱮᱱᱟᱜ ᱱᱟᱯᱟᱭ ᱨᱮ ᱛᱟᱦᱮᱱ ᱞᱟᱹᱜᱤᱫ ᱟᱯᱮᱭᱟᱜ ᱱᱩᱠᱩᱣᱟᱜ ᱫᱩᱠ ᱧᱮᱞᱛᱮ ᱢᱚᱱᱮ ᱡᱩᱫᱤ ᱨᱟᱜᱮᱫ ᱠᱷᱟᱱ, ᱮᱱᱠᱷᱟᱱ ᱱᱚᱜᱼᱚᱭ ᱞᱟᱛᱟᱨ ᱨᱮ ᱮᱢ ᱟᱠᱟᱱ ᱮᱠᱟᱣᱩᱱᱴ ᱱᱚᱢᱵᱚᱨ ᱨᱮ ᱡᱟᱦᱟᱸᱭ ᱡᱟᱦᱟᱸ ᱛᱤᱱᱟᱹᱜ ᱯᱮ ᱫᱟᱲᱮᱭᱟᱜ ᱠᱟᱱᱟ, ᱤᱱᱟᱹ ᱱᱩᱠᱩ ᱜᱤᱫᱽᱨᱟᱹ ᱠᱚ ᱜᱚᱲᱚ ᱞᱟᱹᱜᱤᱫ ᱯᱮ ᱢᱟᱲᱟᱝ ᱥᱮᱫ ᱯᱮ ᱦᱤᱡᱩᱜᱼᱟ᱾ ᱛᱮᱦᱮᱧᱟᱜ ᱱᱚᱣᱟ ᱯᱟᱛᱷᱚᱨᱵᱮᱲᱟ ᱟᱹᱛᱩ ᱠᱷᱚᱱ ᱠᱮᱢᱮᱨᱟ ᱯᱟᱨᱥᱚᱱ ᱠᱨᱤᱥᱱᱚ ᱪᱚᱱᱫᱨᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾